ᱠᱚ ᱥᱤᱨᱡᱟᱹᱜᱼᱟ᱾ ᱟᱫᱚ ᱛᱤᱥ ᱠᱚ ᱥᱤᱨᱡᱟᱹᱜᱼᱟ ᱦᱟᱸᱜ? ᱴᱷᱤᱠ ᱢᱟᱱᱣᱟ ᱠᱚ ᱥᱤᱨᱡᱟᱹᱣ ᱞᱮᱱᱠᱷᱟᱱ ᱜᱮ ᱟᱵᱚᱣᱟᱜ ᱞᱟᱹᱠᱛᱤ ᱦᱩᱭᱩᱜᱼᱟ᱾ ᱥᱮ ᱟᱵᱚ ᱩᱱᱠᱩ ᱵᱚ ᱫᱮᱵᱟ ᱥᱮᱵᱟ ᱵᱚᱱᱟ ᱠᱚ ᱩᱱᱠᱩ, ᱛᱟᱦᱞᱮ ᱩᱱᱠᱩ ᱞᱟᱦᱟ ᱟᱵᱚ ᱫᱮᱵᱟ ᱥᱮᱵᱟ ᱦᱩᱭᱩᱜ ᱛᱟᱵᱚᱱᱟ, ᱛᱚᱵᱮ ᱛᱚ ᱩᱱᱠᱩ ᱴᱷᱮᱱ ᱫᱮᱵᱟ ᱥᱮᱵᱟ ᱵᱚᱱ ᱧᱟᱢᱟ᱾ ᱟᱫᱚ ᱩᱱ ᱡᱚᱠᱷᱚᱱ ᱠᱚ ᱞᱟᱹᱭᱟ ᱠᱚ, ᱚᱸᱰᱮ ᱫᱚ ᱥᱚᱨᱚᱜᱽᱯᱩᱨᱤ ᱩᱱᱠᱩ 33 ᱠᱳᱴᱤ ᱫᱮᱵ ᱫᱮᱵᱟᱜᱚᱱ ᱢᱮᱱᱟᱜ ᱠᱚᱣᱟ᱾ ᱥᱚᱨᱚᱜᱽᱯᱩᱨᱤ ᱠᱷᱚᱱ ᱜᱮᱠᱚ ᱞᱟᱹᱭᱟ ᱯᱟᱛᱟᱞᱯᱩᱨᱤ ᱠᱚ ᱟᱬᱜᱚ ᱠᱟᱱ ᱛᱟᱦᱮᱸᱱᱟ᱾ ᱢᱟᱱᱮ ᱩᱱᱠᱩ ᱫᱚ ᱵᱚᱸᱜᱟ ᱫᱟᱲᱮ ᱛᱮᱠᱚ ᱟᱬᱜᱚ ᱫᱟᱲᱮᱭᱟᱜ ᱠᱟᱱ ᱛᱟᱦᱮᱸᱱᱟ ᱥᱚᱨᱚᱜᱽᱯᱩᱨᱤ ᱠᱷᱚᱱ, ᱡᱟᱦᱟᱸ ᱫᱚᱠᱚ ᱢᱮᱱᱟ ᱩᱰᱟᱹᱣ ᱞᱮᱠᱟ ᱠᱟᱛᱮ ᱡᱮᱢᱚᱱ ᱠᱚ ᱟᱬᱜᱚ, ᱪᱮᱬᱮ ᱪᱩᱯᱲᱤ ᱚᱱᱠᱟ ᱠᱚ ᱟᱬᱜᱚ ᱠᱟᱱ ᱛᱟᱦᱮᱸᱱᱟ᱾ ᱚᱠᱚᱭ ᱠᱚᱠᱚ ᱟᱬᱜᱚ ᱠᱟᱱ ᱛᱟᱦᱮᱸᱫ? ᱞᱟᱹᱭᱟᱠᱚ ᱥᱚᱢᱚᱨᱥᱚ, ᱚᱢᱚᱨᱥᱚ, ᱫᱩᱨᱜᱚᱯᱚᱛᱤ, ᱟᱹᱥᱠᱨᱚᱢᱚ, ᱵᱤᱥᱥᱚᱠᱨᱚᱢᱟ, ᱥᱟᱶᱛᱮ ᱟᱹᱠᱤᱱ ᱨᱮ ᱛᱟᱦᱮᱸ ᱠᱟᱱᱟ ᱢᱤᱫᱴᱮᱱ ᱦᱟᱹᱛᱤ, ᱡᱟᱦᱟᱸᱭ ᱫᱚᱠᱚ ᱢᱮᱛᱟᱭ ᱠᱟᱱ ᱜᱚᱡᱚᱢᱚᱛᱤ ᱦᱟᱹᱛᱤ, ᱟᱹᱥᱠᱨᱚᱢᱚ, ᱵᱤᱥᱥᱚᱠᱨᱚᱢᱚ ᱨᱮ᱾ ᱟᱫᱚ ᱱᱩᱠᱩ ᱫᱚ ᱥᱚᱨᱚᱜᱽᱯᱩᱨᱤ ᱠᱷᱚᱱ ᱯᱟᱛᱟᱞᱯᱩᱨᱤ ᱠᱚ ᱟᱬᱜᱚ ᱠᱟᱱ ᱛᱟᱦᱮᱱᱟ᱾ ᱟᱨ ᱚᱱᱟ ᱧᱩᱛ ᱨᱮᱜᱮ ᱠᱚ ᱫᱟᱬᱟᱱ ᱠᱟᱱ ᱛᱟᱦᱮᱸᱫ, ᱯᱟᱞᱥᱟᱨ ᱯᱩᱞᱥᱩᱨ ᱟᱬᱜᱚ ᱥᱩᱨ ᱞᱮᱱᱠᱷᱟᱱ ᱠᱚ ᱢᱟᱨᱥᱟᱞ ᱫᱚᱠᱚ ᱧᱮᱞ ᱧᱟᱢ ᱛᱟᱦᱮᱸᱫ᱾ ᱟᱫᱚ ᱠᱚ ᱧᱮᱞ ᱮᱫᱟ, ᱯᱟᱸᱡᱟ ᱯᱟᱸᱡᱟ ᱛᱮ ᱜᱚᱴᱟ ᱠᱚ ᱫᱟᱬᱟᱭ ᱠᱟᱱᱟ, ᱫᱟᱜ ᱫᱚ ᱵᱟᱵᱚ ᱧᱟᱢᱮᱫ ᱫᱚ᱾ ᱟᱫᱚ ᱚᱱᱠᱟ ᱠᱚ ᱞᱟᱸᱜᱟ ᱛᱷᱟᱠᱟᱣ ᱠᱚ ᱫᱩᱲᱩᱵ ᱡᱤᱨᱟᱹᱣ ᱠᱟᱱᱟ ᱠᱚ᱾ ᱫᱩᱲᱩᱵ ᱡᱤᱨᱟᱹᱣ ᱠᱟᱱ ᱠᱷᱟᱡ ᱜᱮ ᱩᱱᱠᱤᱱ ᱟᱹᱥᱠᱨᱚᱢᱚ ᱵᱤᱥᱥᱚᱠᱨᱚᱢᱚ ᱫᱚ ᱚᱱᱟ ᱯᱟᱛᱟᱞᱯᱩᱨᱤ ᱨᱮᱭᱟᱜ ᱡᱟᱦᱟᱸ ᱫᱷᱤᱨᱤ ᱢᱮᱱᱟᱜᱼᱟ, ᱚᱱᱟ ᱫᱷᱤᱨᱤ ᱨᱮᱜᱮ ᱠᱟᱹᱢᱤ ᱞᱟᱹᱜᱤᱫ ᱴᱷᱟᱠᱟᱨ ᱴᱷᱩᱠᱩᱨ᱾ ᱫᱷᱤᱨᱤ ᱨᱮ ᱠᱟᱹᱢᱤ ᱠᱟᱹᱢᱤ ᱛᱮ ᱵᱮᱱᱟᱣ ᱠᱮᱫᱮ ᱠᱤᱱ ᱢᱤᱫᱴᱮᱱ ᱫᱷᱤᱨᱤ ᱨᱮᱱ ᱥᱤᱵ ᱠᱤᱱ ᱵᱮᱱᱟᱣ ᱠᱮᱫᱮᱭᱟ᱾ ᱟᱠᱚ ᱞᱮᱠᱟ ᱢᱩᱴᱷᱟᱹᱱ ᱠᱤᱱ ᱵᱮᱱᱟᱣ ᱠᱮᱫᱮᱭᱟ᱾ ᱡᱚᱠᱷᱚᱱ ᱥᱤᱵ ᱠᱤᱱ ᱵᱮᱱᱟᱣ ᱠᱮᱫᱮᱭᱟ, ᱩᱱ ᱥᱚᱢᱚᱭ ᱥᱚᱢᱚᱨᱥᱚ, ᱚᱢᱚᱨᱥᱚ, ᱫᱩᱨᱜᱚᱯᱚᱛᱤ ᱯᱮ ᱦᱚᱲ ᱛᱮ ᱟᱹᱥᱠᱨᱚᱢᱚ ᱵᱤᱥᱥᱚᱠᱨᱚᱢᱚ ᱠᱚ ᱢᱮᱛᱟ ᱠᱤᱱ ᱠᱟᱱᱟ, "ᱱᱚᱜᱼᱚᱭ ᱛᱚ ᱟᱵᱮᱱ ᱫᱚ ᱟᱹᱰᱤ ᱡᱳᱨ ᱵᱮᱱ ᱠᱟᱹᱢᱤ ᱫᱟᱲᱮᱭᱟᱜ ᱠᱟᱱᱟ, ᱛᱟᱦᱞᱮ ᱱᱚᱣᱟ ᱦᱚᱸ ᱛᱚᱵᱮᱱ ᱞᱟᱹᱭ ᱫᱟᱲᱮᱭᱟᱜᱼᱟ, ᱚᱱᱟ ᱯᱟᱛᱟᱞᱯᱩᱨᱤ ᱠᱷᱚᱱ ᱞᱟᱛᱟᱨ ᱨᱮ ᱫᱟᱜ ᱢᱮᱱᱟᱜᱼᱟ ᱥᱮ ᱵᱟᱝ?" ᱟᱫᱚ ᱠᱤᱱ ᱢᱮᱱᱫᱟ, "ᱛᱚᱵᱮ ᱨᱮᱜᱮ ᱥᱮ, ᱟᱹᱞᱤᱧ ᱫᱚ ᱱᱚᱣᱟ ᱫᱚ ᱪᱤᱠᱟᱹᱛᱮᱞᱤᱧ ᱞᱟᱹᱭᱟ? ᱟᱵᱚ ᱫᱚ ᱢᱚᱬᱮ ᱦᱚᱲ ᱥᱩᱢᱩᱝ ᱜᱮᱛᱚ ᱢᱮᱱᱟᱜ ᱵᱚᱱᱟ, ᱜᱚᱴᱟ ᱵᱚ ᱯᱟᱸᱡᱟᱭᱮᱫᱟ, ᱫᱟᱜ ᱵᱟᱵᱚ ᱧᱟᱢ ᱮᱫᱟ᱾ ᱱᱚᱣᱟ ᱠᱷᱚᱱ ᱞᱟᱛᱟᱨ ᱨᱮ ᱢᱮᱱᱟᱜᱼᱟ ᱥᱮ ᱵᱟᱝ, ᱱᱚᱣᱟ ᱦᱚᱸ ᱪᱤᱠᱟᱹᱛᱮᱞᱤᱧ ᱞᱟᱹᱭ ᱠᱮᱭᱟ? ᱛᱟᱦᱞᱮ ᱡᱚᱛᱚ ᱠᱚᱛᱮ ᱜᱮ ᱧᱮᱞ ᱦᱩᱭᱩᱜ ᱛᱟᱵᱚᱱᱟ᱾" ᱫᱚ ᱴᱷᱤᱠ ᱜᱮᱭᱟ, ᱛᱟᱦᱞᱮ ᱡᱚᱛᱚ ᱠᱚᱛᱮ ᱜᱮᱵᱚᱱ ᱧᱮᱞᱟ᱾ ᱩᱱ ᱥᱚᱢᱚᱭ ᱠᱚ ᱥᱚᱢᱚᱨᱥᱚ, ᱚᱢᱚᱨᱥᱚ, ᱫᱩᱨᱜᱚᱯᱚᱛᱤ, ᱟᱹᱥᱠᱨᱚᱢᱚ ᱟᱨ ᱵᱤᱥᱥᱚᱠᱨᱚᱢᱚ ᱢᱚᱬᱮ ᱦᱚᱲ ᱛᱮ ᱚᱱᱟ ᱯᱟᱛᱟᱞᱯᱩᱨᱤ ᱨᱮᱭᱟᱜ ᱫᱷᱤᱨᱤ ᱠᱚ, ᱦᱮᱸᱫᱮ ᱫᱷᱤᱨᱤ, ᱯᱩᱸᱰ ᱫᱷᱤᱨᱤ, ᱥᱟᱥᱟᱝ ᱫᱷᱤᱨᱤ, ᱟᱨᱟᱜ ᱫᱷᱤᱨᱤ, ᱜᱤᱨᱩ ᱫᱷᱤᱨᱤ, ᱡᱚᱛᱚ ᱱᱚᱣᱟ ᱠᱚᱠᱚ ᱜᱩᱴᱭᱟᱹᱣ ᱠᱮᱫᱟ ᱢᱤᱫᱴᱷᱮᱱ᱾ ᱟᱨ ᱱᱚᱝᱠᱟ ᱠᱚ ᱰᱷᱩᱯᱩ ᱠᱮᱫᱟ᱾ ᱰᱷᱩᱯᱩ ᱠᱮᱫᱟ ᱠᱚ᱾ ᱟᱫᱚ ᱰᱷᱩᱯᱩ ᱠᱟᱛᱮ ᱢᱮᱱ ᱫᱟᱠᱚ, "ᱛᱟᱦᱞᱮ ᱱᱚᱣᱟ ᱨᱮᱫᱚ ᱥᱮᱸᱜᱮᱞ ᱵᱚ ᱫᱷᱚᱨᱟᱣᱟ᱾" ᱟᱫᱚ ᱥᱮᱸᱜᱮᱞ ᱫᱚ ᱛᱟᱦᱞᱮ ᱚᱠᱚᱭ ᱫᱷᱚᱨᱟᱣᱟ ᱛᱟᱵᱚᱱᱟ? ᱱᱚᱣᱟ ᱫᱷᱤᱨᱤ ᱫᱚ ᱥᱮᱸᱜᱮᱞ ᱫᱷᱚᱨᱟᱣᱟ ᱪᱤᱠᱟᱹᱛᱮ? ᱟᱫᱚ ᱩᱱ ᱥᱚᱢᱚᱭ ᱠᱚ ᱞᱟᱹᱭᱟ, ᱫᱩᱨᱜᱚᱯᱚᱛᱤ ᱠᱚ ᱢᱮᱛᱟᱭ ᱠᱟᱱᱟ, "ᱢᱟ, ᱟᱢ ᱱᱚᱣᱟ ᱨᱮ ᱥᱮᱸᱜᱮᱞ ᱫᱷᱚᱨᱟᱣ ᱜᱮ ᱦᱩᱭᱩᱜ ᱛᱟᱢᱟ᱾" ᱟᱫᱚ ᱢᱮᱱᱫᱟ, "ᱛᱚᱵᱮ ᱨᱮᱜᱮ ᱥᱮ ᱥᱮᱸᱜᱮᱞ ᱫᱚ ᱪᱤᱠᱟᱹᱛᱤᱧ ᱫᱷᱚᱨᱟᱣᱟ ᱱᱚᱣᱟ ᱫᱷᱤᱨᱤ ᱨᱮᱫᱚ?" ᱟᱫᱚ ᱩᱱ ᱥᱚᱢᱚᱭ ᱫᱩᱨᱜᱟᱹᱯᱚᱛᱤ ᱪᱤᱠᱟᱹ ᱠᱮᱫᱟ? ᱴᱷᱟᱹᱠᱩᱨ ᱴᱷᱟᱹᱠᱨᱟᱹᱱ, ᱢᱟᱨᱟᱝ ᱵᱩᱨᱩ, ᱡᱟᱦᱮᱨ ᱮᱨᱟ, ᱢᱚᱬᱮ ᱛᱩᱨᱩᱭ ᱠᱚ, ᱫᱮᱣᱜᱚᱱ ᱫᱮᱵᱟᱜᱚᱱ ᱠᱚ ᱡᱚᱛᱚ ᱠᱚ ᱴᱷᱮᱱ ᱩᱱᱤ ᱱᱚᱝᱠᱟ ᱫᱷᱮᱭᱟᱱ ᱠᱟᱛᱮ ᱥᱚᱦᱟᱭ ᱦᱟᱛᱟᱣ ᱠᱮᱫᱟ᱾ ᱟᱨ ᱢᱚᱱᱮ ᱢᱚᱱᱮ ᱛᱮ ᱢᱮᱱᱫᱟ, ᱡᱮᱢᱚᱱ ᱱᱚᱣᱟ ᱫᱷᱤᱨᱤ ᱩᱯᱚᱨ ᱨᱮ ᱥᱮᱸᱜᱮᱞ ᱫᱷᱚᱨᱟᱣ ᱠᱚᱜ ᱢᱟ᱾ ᱛᱚ ᱱᱚᱝᱠᱟ ᱵᱟᱠᱷᱮᱲ ᱠᱟᱛᱮ ᱫᱮᱣᱜᱚᱱ ᱫᱮᱵᱟᱜᱚᱱ ᱠᱚᱣᱟᱜ ᱥᱚᱦᱟᱭ ᱛᱮ ᱡᱮᱢᱚᱱ ᱜᱮ ᱚᱝ ᱜᱚᱫ ᱠᱟᱫᱟ, ᱚᱝ ᱠᱷᱚᱱ ᱢᱚᱪᱟ ᱠᱷᱚᱱ ᱜᱮ ᱥᱮᱸᱜᱮᱞ ᱪᱟᱞᱟᱣ ᱮᱱᱟ ᱟᱨ ᱚᱱᱟ ᱫᱷᱤᱨᱤ ᱨᱮ ᱫᱷᱚᱨᱟᱣ ᱮᱱᱟ᱾ ᱡᱚᱠᱷᱚᱱ ᱟᱫᱚ ᱥᱮᱸᱜᱮᱞ ᱫᱷᱚᱨᱟᱣ ᱮᱱᱟ, ᱫᱷᱚᱨᱟᱣ ᱛᱮ ᱥᱚᱢᱚᱭ ᱠᱚ ᱢᱮᱛᱟᱭ ᱠᱟᱱᱟ, ᱱᱚᱣᱟ ᱨᱮ ᱟᱢ ᱡᱮᱢᱚᱱ ᱜᱮ ᱡᱩᱞ ᱪᱟᱞᱟᱜ ᱠᱟᱱᱟ, ᱚᱱᱠᱟ ᱜᱮ ᱦᱚᱭ ᱵᱟᱹᱲᱛᱤ ᱤᱫᱤ᱾ ᱟᱫᱚ ᱡᱩᱞ ᱤᱫᱤᱜ ᱠᱟᱱᱟ ᱟᱨ ᱩᱱᱤ ᱦᱚᱭ ᱵᱟᱹᱲᱛᱤ ᱤᱫᱤᱭᱟᱜ ᱠᱟᱱᱟ᱾ ᱟᱫᱚ ᱚᱱᱟ ᱨᱟᱯᱟᱜᱚᱜ ᱠᱟᱱᱟ ᱡᱚᱛᱚ ᱫᱷᱤᱨᱤ ᱠᱚ᱾ ᱫᱷᱤᱨᱤ ᱨᱟᱯᱟᱜ ᱠᱟᱛᱮ ᱡᱚᱠᱷᱚᱱ ᱢᱤᱫ ᱴᱷᱮᱱ ᱜᱟᱞᱟ ᱢᱤᱫᱚᱜ ᱠᱟᱱᱟ, ᱜᱟᱞᱟ ᱢᱤᱫ ᱮᱱᱟ ᱡᱚᱠᱷᱚᱱ, ᱟᱫᱚ ᱚᱱᱟ ᱫᱚ ᱫᱟᱜ ᱞᱮᱠᱟ ᱧᱮᱞᱚᱜ ᱠᱟᱱᱟ ᱴᱷᱚᱞ ᱴᱷᱚᱞ᱾ ᱟᱫᱚ ᱩᱱ ᱥᱚᱢᱚᱭ ᱚᱢᱚᱨᱥᱚ ᱠᱚ ᱢᱮᱛᱟᱭ ᱠᱟᱱᱟ, "ᱟᱢ ᱱᱚᱣᱟ ᱨᱮ ᱫᱟᱜ ᱡᱟᱹᱲᱤ ᱟᱹᱜᱩᱭ ᱢᱮ᱾" ᱟᱫᱚᱭ ᱢᱮᱱᱫᱟ, "ᱴᱷᱤᱠ ᱜᱮᱭᱟ, ᱛᱟᱦᱞᱮ ᱤᱧ ᱦᱚᱸ ᱚᱱᱠᱟ ᱜᱮ ᱥᱚᱦᱟᱭᱤᱧ ᱦᱟᱛᱟᱣ ᱞᱮᱜᱮ᱾" ᱩᱱᱤ ᱦᱚᱸ ᱚᱱᱠᱟ ᱜᱮ ᱫᱮᱣᱜᱚᱱ ᱫᱮᱵᱟᱜᱚᱱ ᱠᱚᱴᱷᱮᱱ ᱥᱚᱦᱟᱭ ᱦᱟᱛᱟᱣ ᱠᱟᱛᱮ ᱚᱱᱟ ᱥᱚᱨᱚᱜᱽᱯᱩᱨᱤ ᱠᱷᱚᱱ ᱫᱟᱜ ᱮ ᱠᱷᱚᱡᱽ ᱠᱮᱫ ᱛᱮ ᱥᱚᱨᱚᱜᱽᱯᱩᱨᱤ ᱠᱷᱚᱱ ᱫᱟᱜ ᱧᱩᱨᱩ ᱮᱱᱟ᱾ ᱟᱨ ᱡᱟᱦᱟᱸ ᱡᱩᱞᱩᱜ ᱠᱟᱱ, ᱚᱱᱟ ᱡᱩᱞᱩᱜ ᱠᱟᱱ ᱥᱮᱸᱜᱮᱞ, ᱚᱱᱟ ᱫᱟᱜ ᱧᱩᱨᱩ ᱠᱟᱛᱮ ᱚᱱᱟ ᱫᱚ ᱤᱬᱤᱡ ᱮᱱᱟ᱾ ᱤᱬᱤᱡ ᱮᱱ ᱠᱷᱟᱱ ᱚᱱᱟ ᱠᱷᱚᱱ ᱫᱚ ᱥᱤᱨᱡᱟᱹᱣ ᱮᱱᱟ ᱚᱠᱚᱭ? ᱢᱮᱲᱦᱮᱫ ᱥᱤᱨᱡᱟᱹᱣ ᱮᱱᱟ᱾ ᱟᱫᱚ ᱢᱮᱲᱦᱮᱫ ᱡᱚᱠᱷᱚᱱ ᱥᱤᱨᱡᱟᱹᱣ ᱮᱱᱟ, ᱟᱫᱚ ᱚᱱᱟ ᱢᱮᱲᱦᱮᱫ ᱫᱚ ᱩᱱᱠᱤᱱ ᱟᱹᱥᱠᱚᱨᱢᱚ ᱵᱤᱥᱥᱚᱠᱚᱨᱢᱚ ᱢᱮᱛᱟ ᱠᱤᱱ ᱠᱟᱱᱟ ᱠᱚ, "ᱱᱚᱣᱟ ᱨᱮ ᱟᱵᱮᱱ ᱠᱟᱹᱢᱤ ᱩᱫᱩᱜ ᱵᱮᱱ᱾" ᱟᱫᱚ ᱩᱱ ᱥᱚᱢᱚᱭ ᱟᱹᱥᱠᱚᱨᱢᱚ ᱵᱤᱥᱥᱚᱠᱚᱨᱢᱚ ᱱᱚᱣᱟ ᱠᱟᱛᱷᱟ ᱠᱚ ᱢᱮᱛᱟᱜ ᱠᱟᱱᱟ, ᱩᱱ ᱥᱚᱢᱚᱭ ᱱᱚᱣᱟ ᱠᱤᱱ ᱞᱟᱹᱭ ᱦᱚᱪᱚ ᱞᱮᱫᱟ᱾ ᱥᱤᱢᱚᱱ ᱢᱮᱲᱦᱮᱫ ᱨᱮᱱᱟᱜ ᱥᱩᱱᱩᱢ ᱵᱮᱱᱟᱣ ᱢᱮ᱾ ᱤᱥᱤᱢᱚᱱ ᱢᱮᱲᱦᱮᱫ ᱨᱮᱭᱟᱜ ᱤᱥᱤ ᱡᱚᱡᱚᱱ ᱜᱮ ᱡᱷᱟᱹᱞ ᱠᱤᱱ ᱵᱮᱱᱟᱣ ᱠᱮᱫᱟ ᱥᱩᱱᱩᱢ᱾ ᱟᱨ ᱚᱱᱟ ᱯᱟᱛᱟᱞᱯᱩᱨᱤ ᱨᱮ ᱩᱱᱠᱩ ᱢᱚᱬᱮ ᱦᱚᱲ ᱛᱮᱜᱮ ᱟᱫᱚ ᱥᱩᱱᱩᱢ ᱠᱚ ᱫᱷᱩᱨᱟᱹᱣᱱᱟ᱾ ᱦᱮᱥ ᱦᱮᱥ ᱠᱟᱛᱮ ᱠᱚ ᱥᱩᱱᱩᱢ ᱮᱫᱟ᱾ ᱥᱩᱱᱩᱢ ᱥᱩᱱᱩᱢ ᱛᱮ ᱱᱩᱱᱟᱹᱜ ᱥᱟᱺᱜᱤᱧ ᱠᱚ ᱞᱟᱦᱟ ᱠᱮᱫᱟ, ᱢᱟᱱᱮ 16 ᱡᱚᱡᱚᱱ ᱠᱚ ᱟᱫᱮᱨ ᱠᱮᱫᱟ᱾ ᱟᱨ ᱥᱟᱵ ᱦᱚᱸ ᱵᱟᱝ ᱡᱩᱛᱩᱜ ᱠᱟᱱ ᱛᱟᱠᱚᱣᱟ᱾ ᱟᱨ 4 ᱡᱚᱡᱚᱱ ᱵᱟᱝ ᱟᱹᱣᱨᱤ ᱠᱚ ᱟᱫᱮᱨᱟ, ᱢᱮᱱᱠᱷᱟᱱ ᱫᱟᱜ ᱦᱚᱸ ᱵᱟᱝ ᱠᱚ ᱛᱤᱭᱳᱜ ᱟᱠᱟᱫᱟ᱾ ᱟᱫᱚ ᱵᱟᱠᱚ ᱛᱤᱭᱳᱜ ᱫᱟ, ᱠᱚ ᱢᱮᱱᱟ, "ᱱᱚᱣᱟ ᱜᱮᱥᱮ ᱭᱟ, ᱫᱟᱜ ᱦᱚᱸ ᱵᱟᱵᱚ ᱛᱤᱭᱳᱜ ᱞᱮᱫᱟ, ᱱᱩᱱᱟᱹᱜ ᱥᱟᱺᱜᱤᱧ ᱠᱚ ᱟᱫᱮᱨ ᱠᱮᱫᱟ᱾ ᱟᱫᱚ ᱩᱠᱩᱨ ᱪᱮᱠᱟ ᱠᱟᱛᱮ ᱵᱚ ᱥᱩᱱᱩᱢᱟ? ᱱᱚᱣᱟ ᱯᱟᱛᱟᱞ ᱠᱷᱚᱱ ᱞᱟᱛᱟᱨ ᱫᱟᱜ ᱫᱚ ᱢᱮᱱᱟᱜᱼᱟ ᱥᱮ ᱵᱟᱝ? ᱟᱫᱚ ᱛᱚᱵᱮ ᱨᱮᱜᱮ ᱥᱮ ᱪᱮᱠᱟ ᱛᱮᱵᱚ ᱵᱩᱡᱟ? ᱥᱩᱱᱩᱢ ᱦᱚᱸ ᱟᱹᱣᱨᱤ ᱵᱚ ᱟᱫᱮᱨᱟ, ᱯᱟᱪᱮᱫ ᱟᱨ ᱵᱚ ᱛᱤᱭᱳᱜ ᱟᱹᱜᱩ ᱠᱟᱱ ᱛᱷᱚᱲᱟ ᱵᱟᱹᱠᱤ ᱢᱮᱱᱟᱜᱼᱟ᱾ ᱫᱮ ᱴᱷᱤᱠ ᱜᱮᱭᱟ, ᱛᱟᱦᱚᱞᱮ ᱪᱮᱠᱟᱭᱟᱵᱚ?" ᱛᱟᱦᱚᱞᱮ ᱩᱱ ᱥᱚᱢᱚᱭ ᱠᱚ ᱞᱟᱹᱭᱟ, ᱩᱱᱠᱤᱱ ᱮᱥᱠᱚᱨᱢᱟ ᱵᱤᱥᱥᱚᱠᱚᱨᱢᱟ ᱨᱮ ᱡᱟᱦᱟᱸᱭ ᱜᱚᱡᱚᱯᱚᱛᱤ ᱦᱟᱹᱛᱤ ᱛᱟᱦᱮᱸ ᱠᱟᱱᱟ, ᱟᱫᱚ ᱠᱚ ᱢᱮᱱᱫᱟ, "ᱛᱟᱦᱚᱞᱮ ᱱᱩᱭ ᱦᱟᱹᱛᱤ ᱜᱮᱵᱚ ᱞᱮᱵᱮᱫ ᱟᱫᱮᱨ ᱦᱚᱪᱚᱭᱮᱭᱟ, ᱟᱵᱮᱱ ᱪᱮᱫ ᱵᱮᱱ ᱢᱮᱱᱫᱟ?" ᱟᱫᱚ ᱠᱤᱱ ᱢᱮᱱᱫᱟ, "ᱦᱮᱸ ᱛᱚᱵᱮ᱾" ᱟᱫᱚ ᱩᱱᱤ ᱜᱚᱡᱚᱯᱚᱛᱤ ᱦᱟᱹᱛᱤ ᱜᱮ ᱚᱱᱟ ᱥᱩᱱᱩᱢ ᱠᱚ ᱞᱮᱵᱮᱫ ᱟᱫᱮᱨ ᱦᱚᱪᱚᱭ ᱞᱟᱹᱜᱤᱫ᱾ ᱟᱫᱚ ᱠᱚ ᱢᱮᱱᱫᱟ, "ᱴᱷᱤᱠ ᱜᱮᱭᱟ, ᱛᱟᱦᱚᱞᱮ ᱱᱩᱭ ᱵᱚᱱ ᱞᱮᱵᱮᱫ ᱟᱫᱮᱨ ᱦᱚᱪᱚᱭ ᱠᱷᱟᱱ, ᱛᱟᱦᱚᱞᱮ ᱱᱩᱭ ᱟᱨ ᱵᱚ ᱜᱚᱲᱚ ᱟᱭᱟ, ᱵᱟᱨ ᱦᱚᱲ ᱵᱚ ᱜᱚᱲᱚ ᱦᱚᱪᱚ ᱠᱤᱱᱟ᱾ ᱚᱠᱚᱭ ᱠᱤᱱ?" ᱩᱱᱠᱤᱱ ᱫᱚᱠᱚ ᱦᱚᱦᱚ ᱟᱹᱠᱤᱱ ᱠᱟᱱᱟ ᱠᱚ, ᱥᱚᱨᱚᱜᱽᱯᱩᱨᱤ ᱠᱷᱚᱱ ᱠᱚ ᱦᱚᱦᱚᱣᱟᱫ ᱠᱤᱱᱟ, ᱡᱟᱦᱟᱸᱭ ᱫᱚ ᱯᱟᱛᱟᱞᱯᱩᱨᱤ ᱠᱷᱚᱱ ᱥᱚᱨᱚᱜᱽᱯᱩᱨᱤ ᱨᱮᱱ ᱵᱚᱸᱜᱟ ᱵᱩᱨᱩ ᱜᱮ᱾ ᱦᱚᱦᱚᱣᱟᱫ ᱠᱤᱱᱟ ᱠᱚ ᱜᱚᱝᱜᱟᱢᱩᱱᱤ ᱟᱨ ᱯᱚᱫᱽᱫᱚᱢᱩᱱᱤ᱾ ᱱᱩᱠᱤᱱ ᱱᱩᱠᱩ ᱫᱮᱵᱽᱜᱚᱱ ᱫᱮᱵᱟᱜᱚᱱ ᱠᱚ ᱦᱚᱦᱚ ᱟᱸᱡᱚᱢ ᱠᱟᱛᱮ ᱥᱚᱨᱚᱜᱽᱯᱩᱨᱤ ᱠᱷᱚᱱ ᱠᱤᱱ ᱟᱬᱜᱚ ᱦᱮᱡ ᱞᱮᱱᱟ᱾ ᱟᱬᱜᱚ ᱦᱮᱡ ᱠᱟᱛᱮ ᱜᱚᱝᱜᱟᱢᱩᱱᱤ ᱫᱚᱠᱚ ᱫᱮᱡ ᱠᱮᱫᱮᱭᱟ ᱦᱟᱹᱛᱤᱭᱟᱜ ᱫᱮᱭᱟ ᱪᱚᱴ ᱨᱮ, ᱟᱨ ᱯᱚᱫᱽᱫᱚᱢᱩᱱᱤ ᱫᱚᱠᱚ ᱥᱟᱵ ᱦᱚᱪᱚ ᱠᱮᱫᱮᱭᱟ ᱥᱩᱞᱩᱢ᱾ ᱟᱫᱚ ᱥᱩᱞᱩᱢ ᱠᱚ ᱥᱟᱵ ᱦᱚᱪᱚ ᱠᱮᱫᱮᱭᱟ᱾ ᱩᱱ ᱥᱚᱢᱚᱭ ᱜᱚᱡᱚᱯᱚᱛᱤ ᱦᱟᱹᱛᱤ ᱟᱫᱚ ᱚᱱᱟ ᱠᱚ ᱞᱮᱵᱮᱫ ᱟᱫᱮᱨ ᱦᱚᱪᱚᱭᱮ ᱠᱟᱱᱟ᱾ ᱡᱚᱠᱷᱚᱱ ᱢᱤᱫ ᱡᱟᱸᱜᱟ ᱞᱟᱫᱮ ᱠᱮᱫᱟ, ᱛᱚᱠᱷᱚᱱ 1 ᱡᱚᱡᱚᱱ ᱵᱚᱞᱚᱭᱮᱱᱟ᱾ ᱡᱚᱠᱷᱚᱱ ᱵᱟᱨ ᱡᱟᱸᱜᱟ ᱞᱟᱫᱮ ᱠᱮᱫᱟ, ᱛᱚᱠᱷᱚᱱ 2 ᱡᱚᱡᱚᱱ ᱵᱚᱞᱚᱭᱮᱱᱟ᱾ ᱡᱚᱠᱷᱚᱱ ᱯᱮ ᱡᱟᱸᱜᱟ ᱞᱟᱫᱮ ᱠᱮᱫᱟ, ᱛᱚᱠᱷᱚᱱ 3 ᱡᱚᱡᱚᱱ ᱵᱚᱞᱚᱭᱮᱱᱟ᱾ ᱡᱚᱠᱷᱚᱱ ᱯᱩᱱ ᱡᱟᱸᱜᱟ ᱞᱟᱹᱜᱤᱫ ᱛᱮ, ᱛᱚᱠᱷᱚᱱ ᱫᱚ ᱯᱩᱱ ᱡᱚᱡᱚᱢ ᱜᱮ ᱵᱚᱞᱚᱭᱮᱱᱟ, ᱵᱚᱞᱚᱭᱮᱱᱟ ᱠᱷᱟᱱ ᱞᱟᱛᱟᱨ ᱪᱟᱞᱟᱣᱱᱟ, ᱦᱚᱥ ᱢᱮᱱᱛᱮ ᱪᱟᱞᱟᱣᱮᱱᱟ᱾ ᱦᱚᱥ ᱢᱮᱱᱛᱮ ᱪᱟᱞᱟᱣ ᱮᱱ ᱠᱷᱟᱱ ᱤᱱᱟᱹ ᱛᱟᱭᱚᱢ ᱡᱚᱠᱷᱚᱱ ᱜᱮ ᱜᱚᱡᱚᱢᱚᱛᱤ ᱦᱟᱹᱛᱤ ᱚᱸᱰᱮ ᱠᱷᱚᱱ ᱡᱟᱸᱜᱟᱭ ᱚᱪᱚᱜ ᱠᱮᱫᱟ, ᱟᱫᱚ ᱩᱱ ᱛᱮᱫᱚ ᱚᱸᱰᱮ ᱠᱷᱚᱱ ᱱᱚᱝᱠᱟ ᱫᱟᱜ ᱩᱰᱩᱠ ᱫᱷᱩᱨᱟᱹᱣ ᱮᱱᱟ, ᱡᱟᱦᱟᱸ ᱫᱚ ᱵᱮᱧᱪᱚ ᱠᱟᱛᱮ ᱫᱟᱜ ᱩᱰᱩᱠᱚᱜ ᱠᱟᱱᱟ᱾ ᱫᱟᱜ ᱩᱰᱩᱠᱚᱜ ᱠᱟᱱ ᱠᱷᱟᱱ ᱩᱰᱩᱠᱚᱜ ᱠᱟᱱ ᱜᱮᱭᱟ᱾ ᱩᱰᱩᱠ ᱩᱰᱩᱠ ᱛᱮ ᱢᱟᱱᱮ ᱛᱤᱱ ᱢᱟᱨᱟᱝ ᱯᱟᱛᱟᱞᱯᱩᱨᱤ ᱛᱟᱦᱮᱸ ᱠᱟᱱᱟ, ᱚᱠᱛᱚ ᱫᱚ ᱞᱟᱜᱟᱣ ᱞᱮᱱᱟ ᱟᱯᱚᱡ, ᱟᱫᱚ ᱱᱚᱣᱟ ᱢᱟᱨᱟᱝ ᱯᱟᱛᱟᱞᱯᱩᱨᱤ ᱜᱮ ᱟᱫᱚ ᱡᱟᱞᱟᱯᱩᱨᱤ ᱥᱤᱨᱡᱟᱹᱣ ᱮᱱᱟ᱾ ᱡᱟᱞᱟᱯᱩᱨᱤ ᱡᱚᱠᱷᱚᱱ ᱥᱤᱨᱡᱟᱹᱣ ᱮᱱ ᱠᱷᱟᱡ ᱫᱚ, ᱢᱟᱱᱮ ᱡᱟᱞᱟᱯᱩᱨᱤ ᱨᱮᱭᱟᱜ ᱫᱟᱜ ᱨᱮᱫᱚ ᱠᱚ ᱩᱱᱩᱢ ᱛᱟᱦᱮᱸ ᱠᱟᱱᱟ ᱚᱠᱚᱭ ᱠᱚ? ᱥᱚᱢᱚᱨᱥᱚ, ᱚᱢᱚᱨᱥᱚ ᱟᱨ ᱫᱩᱨᱜᱚᱯᱚᱛᱤ, ᱜᱚᱝᱜᱟᱢᱩᱱᱤ ᱟᱨ ᱯᱚᱫᱽᱫᱚᱢᱩᱱᱤ, ᱟᱨ ᱩᱱᱤ ᱫᱷᱤᱨᱤ ᱨᱮ ᱠᱤᱱ ᱵᱮᱱᱟᱣ ᱞᱮᱫᱮ ᱡᱟᱦᱟᱸᱭ ᱮᱥᱠᱚᱨᱢᱟ ᱵᱤᱥᱥᱚᱠᱚᱨᱢᱟ ᱩᱱᱤ ᱥᱤᱵ, ᱟᱨ ᱮᱥᱠᱚᱨᱢᱟ ᱵᱤᱥᱥᱚᱠᱚᱨᱢᱟ ᱫᱚ ᱦᱟᱹᱛᱤᱭᱟᱜ ᱥᱩᱲ ᱛᱩᱞ ᱠᱟᱛᱮ ᱯᱩᱨᱩᱵ ᱱᱟᱠᱷᱟ ᱰᱷᱚᱭᱞᱟᱝ ᱤᱫᱤ ᱠᱮᱫ ᱠᱤᱱᱟ᱾ ᱡᱚᱠᱷᱚᱱ ᱠᱚ ᱪᱟᱞᱟᱣ ᱮᱱᱟ ᱯᱩᱨᱩᱵ ᱱᱟᱠᱷᱟ, ᱧᱟᱢ ᱠᱮᱫᱟ ᱠᱚ ᱚᱸᱰᱮ ᱫᱚ ᱥᱚᱨᱚᱜᱽ ᱯᱩᱨᱤ ᱨᱟᱠᱟᱵ ᱨᱮᱭᱟᱜ ᱥᱤᱲᱤ ᱦᱚᱨ, ᱡᱟᱦᱟᱸ ᱫᱚᱠᱚ ᱢᱮᱛᱟᱜ ᱠᱟᱱᱟ ᱥᱤᱧ ᱫᱩᱣᱟᱹᱨᱟ ᱦᱚᱨ᱾ ᱥᱤᱧ ᱫᱩᱣᱟᱹᱨᱟ ᱦᱚᱨ ᱛᱮᱠᱚ ᱨᱟᱠᱟᱵ ᱪᱟᱞᱟᱣ ᱮᱱᱟ ᱥᱚᱨᱚᱜᱽ ᱯᱩᱨᱤ᱾ ᱥᱚᱨᱚᱜᱽ ᱯᱩᱨᱤ ᱢᱟᱠᱚ ᱨᱟᱠᱟᱵ ᱪᱟᱞᱟᱣ, ᱢᱮᱱᱠᱷᱟᱱ ᱮᱥᱠᱚᱨᱢᱟ ᱵᱤᱥᱥᱚᱠᱚᱨᱢᱟ ᱫᱮᱵᱽᱜᱚᱱ ᱫᱮᱵᱟᱜᱚᱱ ᱠᱚ ᱴᱷᱮᱱ ᱫᱚ ᱵᱟᱹᱠᱤᱱ ᱞᱟᱹᱭ ᱞᱮᱫᱟ ᱡᱮ ᱯᱟᱛᱟᱞᱯᱩᱨᱤ ᱨᱮ ᱡᱟᱞᱟᱯᱩᱨᱤ ᱥᱤᱨᱡᱟᱹᱣ ᱮᱱᱟ ᱢᱮᱱᱛᱮ᱾ ᱟᱫᱚ ᱚᱱᱟ ᱚᱠᱛᱚ ᱟᱫᱚ ᱥᱚᱨᱚᱜᱽᱯᱩᱨᱤ ᱨᱮᱜᱮ ᱛᱟᱦᱮᱱᱟ, ᱱᱚᱛᱮ ᱢᱟ ᱡᱟᱞᱟᱯᱩᱨᱤ ᱛᱟᱦᱮᱱ ᱵᱟᱠᱚ ᱟᱬᱜᱚᱜ ᱠᱟᱱᱟ᱾ ᱵᱟᱹᱠᱤᱱ ᱞᱟᱹᱭ ᱠᱟᱫ ᱠᱚᱛᱮ ᱵᱟᱠᱚ ᱵᱩᱡᱽ ᱠᱟᱫᱟ ᱡᱮ ᱯᱟᱛᱟᱞᱯᱩᱨᱤ ᱨᱮ ᱡᱟᱞᱟᱯᱩᱨᱤ ᱦᱩᱭ ᱠᱟᱱᱟ᱾ ᱩᱱᱨᱮ ᱚᱱᱟ ᱯᱟᱛᱟᱞᱯᱩᱨᱤ ᱨᱮ ᱡᱟᱞᱟᱯᱩᱨᱤ ᱥᱤᱨᱡᱟᱹᱣ ᱠᱟᱛᱮ ᱥᱚᱨᱚᱜᱽᱯᱩᱨᱤ ᱨᱮᱱ ᱫᱮᱵᱽ ᱠᱚ ᱫᱮᱵᱟᱜᱚᱱ ᱠᱚᱫᱚ ᱚᱠᱟ ᱨᱮᱠᱚ ᱩᱢ ᱯᱟᱭᱨᱟᱜ ᱠᱟᱱ ᱛᱟᱦᱮᱸᱫ? ᱞᱟᱹᱭ ᱠᱚ ᱚᱱᱟ ᱥᱚᱨᱚᱜᱽᱯᱩᱨᱤ ᱨᱮᱜᱮ ᱛᱟᱦᱮᱸ ᱠᱟᱱᱟ ᱢᱤᱫᱴᱮᱱ, ᱡᱟᱦᱟᱸ ᱫᱚᱠᱚ ᱢᱮᱛᱟᱜ ᱠᱟᱱᱟ ᱵᱟᱦᱟ ᱜᱚᱲ ᱵᱟᱸᱫᱮ ᱞᱟᱹᱭ ᱪᱩᱲᱩᱜᱚᱲ ᱯᱩᱠᱷᱨᱤ᱾ ᱯᱚᱨᱟᱱᱤ ᱥᱟᱠᱟᱢ ᱛᱮ ᱫᱟᱞᱚᱵ ᱛᱟᱦᱮᱸ ᱠᱟᱱᱟ᱾ ᱟᱨ ᱚᱱᱟ ᱵᱟᱸᱫᱽ ᱨᱮᱠᱚ ᱩᱢᱩᱜ ᱠᱟᱱ ᱛᱟᱦᱮᱸ, ᱚᱸᱰᱮ ᱜᱮ ᱦᱟᱹᱛᱤ ᱥᱟᱫᱚᱢ ᱜᱟᱹᱭ ᱠᱟᱰᱟ ᱡᱚᱛᱚ ᱫᱟᱜ ᱠᱚ ᱧᱩᱭᱮᱫ ᱛᱟᱦᱮᱸ ᱠᱟᱱᱟ᱾ ᱟᱨ ᱫᱟᱜ ᱠᱚ ᱧᱩᱭᱟ, ᱟᱨᱚ ᱟᱯᱚᱱ ᱟᱯᱚᱱ ᱟᱹᱛᱤᱧ ᱠᱚ ᱪᱟᱞᱟᱜᱼᱟ᱾ ᱟᱫᱚ ᱪᱟᱹᱣᱨᱤᱭᱟᱹ ᱢᱮᱞᱟ ᱨᱮ ᱡᱚᱠᱷᱚᱱ ᱫᱩᱲᱩᱵ ᱠᱟᱛᱮ ᱠᱚ ᱜᱟᱞᱚᱪᱟ, ᱢᱟᱱᱣᱟ ᱥᱤᱨᱡᱚᱱ ᱠᱟᱛᱷᱟ ᱵᱟᱠᱚ ᱧᱟᱢ ᱠᱟᱫ ᱡᱮ ᱟᱵᱚ ᱠᱷᱚᱱ ᱟᱹᱰᱤ ᱥᱟᱦᱟᱨᱮ ᱡᱟᱱᱟᱢᱚᱜᱼᱟ᱾ ᱚᱱᱟ ᱵᱟᱦᱟ ᱜᱚᱲ ᱵᱟᱸᱫᱮ ᱨᱮᱫᱚ ᱡᱚᱛᱚ ᱫᱮᱵᱽᱜᱚᱱ ᱫᱮᱵᱟᱜᱚᱱ ᱠᱚ ᱩᱢᱩᱜ ᱠᱟᱱ ᱛᱟᱦᱮᱸ, ᱢᱮᱱᱠᱷᱟᱱ ᱵᱟᱨ ᱦᱚᱲ ᱫᱚ ᱵᱟᱹᱠᱤᱱ ᱩᱢᱩᱜ ᱠᱟᱱ ᱛᱟᱦᱮᱸ᱾ ᱚᱠᱚᱭ ᱠᱤᱱ? ᱩᱱᱠᱤᱱ ᱫᱚ ᱠᱤᱱ ᱦᱩᱭᱩᱜ ᱠᱟᱱᱟ ᱡᱟᱦᱟᱸᱭ ᱫᱚ ᱨᱟᱹᱭᱢᱩᱱᱤ ᱟᱨ ᱚᱱᱫᱷᱚᱢᱩᱱᱤ᱾ ᱟᱫᱚ ᱫᱟᱜ ᱟᱹᱜᱩ ᱠᱟᱛᱮ ᱟᱹᱠᱤᱱ ᱨᱮᱱ ᱜᱤᱫᱽᱨᱟᱹ ᱞᱮᱠᱟ ᱡᱟᱦᱟᱸᱭ ᱫᱚ ᱢᱮᱱᱟᱭ ᱥᱤᱱᱫᱷᱩᱢᱩᱱᱤ, ᱩᱱᱤ ᱜᱮ ᱫᱟᱜ ᱟᱹᱜᱩ ᱠᱤᱱᱟ ᱟᱨ ᱩᱢ ᱯᱟᱭᱨᱟ ᱠᱤᱱᱟ ᱚᱱᱟ ᱚᱲᱟᱜ ᱨᱮᱜᱮ᱾ ᱢᱮᱱᱠᱷᱟᱱ ᱢᱤᱫ ᱫᱤᱱ ᱫᱚᱠᱤᱱ ᱢᱮᱛᱟᱭ ᱠᱟᱱᱟ, "ᱟᱢ ᱫᱚ ᱫᱤᱱᱟᱹᱢ ᱦᱤᱞᱳᱜ ᱜᱮ ᱫᱟᱜ ᱟᱹᱜᱩ ᱠᱟᱛᱮ ᱩᱢ ᱯᱟᱭᱨᱟ ᱞᱤᱧᱟᱹ, ᱟᱹᱞᱤᱧ ᱦᱚᱸ ᱤᱫᱤ ᱞᱤᱧ ᱢᱮᱥᱮ ᱚᱱᱟ ᱵᱟᱦᱟ ᱢᱟᱞᱟ ᱵᱟᱸᱫᱽᱱᱟ ᱠᱩᱞᱦᱤ ᱜᱚᱲ ᱯᱩᱠᱷᱩᱨᱤ ᱛᱮ, ᱟᱹᱞᱤᱧ ᱦᱚᱸᱞᱤᱧ ᱩᱢᱩᱜᱼᱟ᱾" ᱟᱫᱚ ᱢᱮᱱᱟ ᱠᱤᱱ, "ᱴᱷᱤᱠ ᱜᱮᱭᱟ, ᱛᱟᱦᱞᱮ ᱜᱟᱯᱟ ᱥᱮᱛᱟᱜ ᱨᱤᱧ ᱤᱫᱤ ᱵᱮᱱᱟ᱾" ᱫᱚᱥᱟᱨ ᱦᱤᱞᱳᱜ ᱥᱮᱛᱟᱜ ᱨᱮ ᱨᱟᱹᱭᱢᱩᱱᱤ ᱟᱨ ᱨᱚᱱᱫᱷᱚᱢᱩᱱᱤ ᱥᱩᱛᱩᱜ ᱠᱮᱫ ᱠᱤᱱᱟᱹ ᱟᱨ ᱤᱫᱤ ᱠᱮᱫ ᱠᱤᱱᱟᱹ ᱥᱮᱛᱟᱜ ᱯᱟᱭᱟᱨ ᱜᱮ ᱚᱱᱟ ᱵᱟᱦᱟ ᱜᱚᱲ ᱵᱟᱸᱫᱽᱱᱟ ᱠᱩᱞᱦᱤ ᱜᱚᱲ ᱯᱩᱠᱷᱩᱨᱤ ᱛᱮ ᱩᱢᱩᱜ᱾ ᱟᱨ ᱵᱟᱸᱫᱽ ᱜᱷᱟᱴ ᱨᱮ ᱤᱫᱤ ᱠᱟᱛᱮ ᱢᱮᱛᱟᱫ ᱠᱤᱱᱟᱹ, "ᱢᱟ ᱟᱬᱜᱚᱱ ᱵᱮᱱ ᱟᱨ ᱚᱱᱟ ᱩᱢ ᱯᱟᱭᱨᱟ ᱠᱟᱛᱮ ᱨᱟᱠᱟᱵ ᱵᱮᱱ᱾" ᱟᱫᱚ ᱡᱚᱠᱷᱚᱱ ᱜᱮ ᱵᱟᱸᱫᱽ ᱨᱮᱠᱤᱱ ᱟᱬᱜᱚᱭᱮᱱᱟ, ᱟᱬᱜᱚ ᱠᱟᱛᱮ ᱴᱷᱤᱠ ᱰᱟᱸᱰᱟ ᱛᱚᱠᱚ ᱫᱟᱜ ᱠᱤᱱ ᱟᱬᱜᱚ ᱠᱟᱱᱟ ᱟᱨ ᱜᱩᱱᱤ ᱵᱷᱟᱹᱵᱤ ᱠᱟᱱᱟ ᱠᱤᱱ, ᱪᱮᱫ ᱪᱤᱱᱛᱟᱹᱭ ᱫᱟᱠᱤᱱ ᱪᱮᱫ ᱞᱮᱠᱟ, ᱚᱱᱟ ᱯᱚᱨᱟᱭᱱᱤ ᱥᱟᱠᱟᱢ ᱠᱤᱱ ᱪᱟᱯᱚ ᱵᱟᱲᱟᱭ ᱠᱟᱱᱟ᱾ ᱟᱫᱚ ᱚᱱᱟ ᱠᱤᱱ ᱪᱟᱯᱚ ᱵᱟᱲᱟᱭᱮᱫ ᱛᱟᱦᱮᱸᱫ, ᱟᱫᱚ ᱠᱤᱱ ᱛᱷᱤᱨ ᱠᱟᱱ ᱠᱷᱟᱱ ᱫᱚ ᱟᱹᱠᱤᱱ ᱢᱩᱫᱽ ᱨᱮᱠᱤᱱ ᱠᱩᱠᱞᱤ ᱠᱟᱱᱟ, ᱠᱟᱛᱷᱟ ᱫᱚ ᱱᱚᱝᱠᱟ ᱠᱤᱱ ᱢᱮᱱ ᱠᱮᱫᱟ, ᱪᱮᱫ ᱠᱤᱱ ᱞᱟᱹᱭ ᱫᱟ? ᱛᱟᱦᱟᱨᱮ ᱛᱟᱱᱟᱱᱟ ᱛᱟᱱᱟ, ᱛᱟᱦᱟᱨᱮ ᱛᱟᱱᱟᱱᱟ ᱜᱚᱭ, ᱛᱟᱦᱟᱨᱮ ᱛᱟᱱᱟᱱᱟ ᱛᱟᱱᱟ, ᱛᱟᱦᱟᱨᱮ ᱛᱟᱱᱟᱱᱟ ᱜᱚᱭ, ᱛᱟᱦᱟᱨᱮ ᱛᱟᱨᱮ ᱱᱟ ᱥᱚᱱᱟᱱᱟ ᱜᱚᱭ, ᱛᱟᱦᱟᱨᱮ ᱛᱟᱨᱮ ᱱᱟ ᱟᱫᱚ ᱚᱱᱟ ᱯᱚᱨᱟᱱᱤ ᱥᱟᱠᱟᱢ ᱨᱮᱭᱟᱜ ᱵᱳᱞ ᱜᱮ ᱚᱱᱟ ᱠᱤᱱ ᱦᱟᱹᱛᱲᱟᱹᱣ ᱠᱟᱫᱟ ᱟᱨ ᱠᱤᱱ ᱟᱭ ᱩᱢᱟᱹᱱ ᱠᱮᱫᱟ᱾ ᱟᱫᱚ ᱚᱱᱠᱟ ᱜᱮ ᱯᱟᱭᱨᱟ ᱞᱟᱹᱜᱤᱫ ᱠᱤᱱ ᱨᱟᱠᱟᱵ ᱠᱟᱱᱟ᱾ ᱚᱫᱟ ᱪᱟᱯᱚ, ᱡᱚᱠᱷᱚᱱ ᱚᱫᱟ ᱪᱟᱯᱚ ᱠᱤᱱ ᱨᱟᱠᱟᱵ ᱠᱟᱱᱟ, ᱵᱟᱝ ᱠᱷᱟᱱ ᱫᱚ ᱟᱨ ᱠᱟᱹᱯᱤᱞ ᱜᱮ ᱡᱟᱦᱟᱸ ᱜᱩᱨᱤᱡ, ᱚᱱᱟ ᱜᱮᱠᱤᱱ ᱪᱟᱯᱚ ᱧᱟᱢ ᱠᱮᱜᱼᱟ᱾ ᱟᱨ ᱵᱟᱱᱟ ᱦᱚᱲ ᱛᱮ ᱚᱱᱠᱟ ᱜᱳᱞ ᱛᱮ ᱟᱹᱰᱤ ᱡᱳᱨ ᱯᱟᱱᱛᱤ ᱛᱮᱠᱤᱱ ᱡᱩᱛ ᱠᱮᱫᱟ ᱚᱱᱟ ᱵᱟᱱ ᱜᱷᱟᱴ ᱨᱮ᱾ ᱟᱨ ᱛᱤ ᱠᱤᱱ ᱟᱹᱨᱩᱵ ᱮᱱᱟ ᱟᱨ ᱠᱤᱱ ᱢᱮᱛᱟᱭ ᱠᱟᱱᱟ, "ᱫᱮᱞᱟᱝ ᱟᱢ ᱫᱚ ᱚᱲᱟᱜ ᱥᱩᱨ ᱥᱮᱫ᱾" ᱟᱫᱚ ᱚᱲᱟᱜ ᱥᱩᱨ ᱟᱹᱜᱩ ᱠᱮᱫ ᱠᱤᱱᱟ ᱟᱨ ᱩᱱᱠᱤᱱ ᱚᱲᱟᱜ ᱠᱤᱱ ᱛᱤᱭᱳᱜ ᱠᱟᱫᱟ᱾ ᱤᱱᱟᱹ ᱛᱟᱭᱚᱢ ᱜᱮ ᱚᱱᱟ ᱵᱟᱦᱟᱜᱚᱲ ᱵᱟᱸᱫᱽᱨᱟ ᱫᱷᱤᱨᱤᱜᱚᱲ ᱯᱩᱠᱷᱨᱤ ᱛᱮ ᱩᱱᱠᱩ ᱠᱤᱱ ᱪᱟᱞᱟᱣ ᱞᱮᱱᱟ᱾ ᱚᱠᱚᱭ ᱠᱤᱱ? ᱴᱷᱟᱹᱠᱩᱨ ᱟᱨ ᱴᱷᱟᱹᱠᱨᱟᱹᱱ᱾ ᱡᱚᱠᱷᱚᱱ ᱱᱩᱠᱤᱱ ᱩᱢᱩᱜ ᱠᱤᱱ ᱪᱟᱞᱟᱣ ᱮᱱᱟ, ᱦᱮᱞᱟᱣ ᱠᱟᱛᱮ ᱜᱮ ᱴᱷᱟᱹᱠᱩᱨᱮ ᱧᱮᱞ ᱠᱮᱫᱟ ᱡᱮ ᱱᱚᱣᱟ ᱡᱩᱲᱤ ᱛᱮ ᱟᱹᱰᱤ ᱡᱳᱨ ᱪᱚᱨᱚᱠ ᱡᱤᱱᱤᱥ ᱚᱠᱚᱭ ᱠᱚ ᱡᱩᱛ ᱠᱟᱫᱟ? ᱫᱮᱞᱟ ᱥᱮᱞᱟᱝ ᱨᱩᱣᱟᱹᱲ, ᱟᱨ ᱠᱩᱞᱤ ᱠᱚᱣᱟ ᱚᱠᱚᱭ ᱠᱚ ᱡᱩᱛ ᱠᱟᱫᱟ᱾ ᱡᱚᱠᱷᱚᱱ ᱜᱮ ᱨᱩᱣᱟᱹᱲ ᱦᱮᱡ ᱮᱱᱟ ᱵᱟᱦᱟᱜᱚᱲ ᱵᱟᱸᱫᱽᱞᱟ ᱛᱩᱲᱩᱜᱚᱲ ᱯᱩᱠᱷᱨᱤ ᱠᱷᱚᱱ, ᱟᱨ ᱪᱟᱹᱣᱨᱤᱭᱟᱹ ᱢᱮᱞᱟ ᱨᱮ ᱧᱤᱫᱟᱹ ᱜᱷᱟᱹᱲᱤᱡ ᱠᱤᱱ ᱢᱮᱛᱟᱭ ᱠᱟᱱᱟ, ᱡᱟᱦᱟᱸ ᱛᱤᱱᱟᱹᱜ ᱟᱵᱚ ᱫᱮᱵ ᱵᱚᱱ ᱫᱮᱵᱟ ᱵᱚᱱ ᱢᱮᱱᱟᱜ ᱵᱚᱱᱟ, ᱡᱚᱛᱚ ᱦᱚᱦᱚ ᱜᱩᱴᱤᱭᱟᱹ ᱠᱚ, ᱟᱨ ᱚᱱᱟ ᱪᱟᱹᱣᱨᱤᱭᱟᱹ ᱢᱮᱞᱟ ᱨᱮ ᱛᱷᱚᱲᱟ ᱜᱟᱞᱢᱟᱨᱟᱣ ᱢᱮᱱᱟᱜᱼᱟ᱾ ᱟᱫᱚ ᱢᱮᱱᱫᱟ, ᱛᱚᱵᱮ ᱨᱮᱜᱮ ᱥᱮ ᱴᱷᱟᱹᱠᱩᱨ ᱱᱚᱣᱟ ᱚᱥᱚᱢᱚᱭ ᱨᱮ ᱡᱚᱛᱚᱧ ᱧᱟᱢ ᱠᱚᱣᱟ ᱥᱮ ᱵᱟᱝ? ᱟᱫᱚ ᱢᱮᱛᱟᱭ ᱠᱟᱱᱟ, ᱫᱩ ᱥᱮ ᱦᱟᱸᱜ, ᱡᱚᱛᱚ ᱦᱚᱲ ᱜᱮᱢ ᱧᱟᱢ ᱠᱚᱣᱟ᱾ ᱟᱫᱚ ᱦᱚᱦᱚᱣᱟᱫ ᱠᱚᱣᱟ, ᱞᱤᱴᱟᱹ ᱜᱚᱰᱮᱛ ᱡᱚᱛᱚ ᱦᱚᱦᱚᱣᱟᱫ ᱠᱚᱣᱟ, ᱦᱮᱡ ᱱᱟᱠᱚ᱾ ᱦᱮᱡ ᱠᱟᱛᱮ ᱟᱫᱚ ᱢᱟᱨᱟᱝ ᱵᱩᱨᱩ ᱜᱮ ᱴᱷᱟᱹᱠᱩᱨᱮ ᱢᱮᱛᱟᱭ ᱠᱟᱱᱟ, ᱦᱮᱸᱫᱟ ᱴᱷᱟᱹᱠᱩᱨ, ᱱᱚᱣᱟ ᱚᱥᱚᱢᱚᱭ ᱨᱮ ᱦᱚᱦᱚ ᱜᱩᱴᱤᱭᱟᱹ ᱠᱮᱫ ᱵᱚᱱᱟ ᱪᱮᱫ ᱦᱚᱛᱮᱡ ᱛᱮ? ᱟᱫᱚᱭ ᱢᱮᱛᱟᱭ ᱠᱟᱱᱟ ᱡᱮ ᱱᱚᱣᱟ ᱦᱚᱛᱮᱡ ᱛᱮ ᱦᱚᱦᱚ ᱜᱩᱴᱤᱭᱟᱹ ᱠᱮᱫᱟ, ᱛᱮᱦᱮᱧ ᱵᱟᱦᱟᱜᱚᱲ ᱵᱟᱸᱫᱽᱞᱟ ᱛᱩᱲᱩᱜᱚᱲ ᱯᱩᱠᱷᱨᱤ ᱛᱮ ᱩᱢᱩᱜ ᱚᱠᱚᱭ ᱯᱮ ᱪᱟᱞᱟᱣ ᱞᱮᱱᱟ? ᱟᱫᱚ ᱡᱟᱦᱟᱸ ᱛᱤᱱᱟᱹᱜ ᱠᱚ ᱦᱮᱞᱟᱣ ᱟᱠᱟᱱᱟ ᱚᱸᱰᱮ ᱪᱟᱹᱣᱨᱤᱭᱟᱹ ᱢᱮᱞᱟ ᱨᱮ, ᱩᱱᱠᱩ ᱠᱚᱢᱟ ᱚᱠᱚᱭ ᱜᱮ ᱵᱟᱠᱚ ᱪᱟᱞᱟᱣ ᱟᱠᱟᱱᱟ᱾ ᱟᱫᱚ ᱵᱟᱝ ᱠᱚ ᱪᱟᱞᱟᱣ ᱟᱠᱟᱱ ᱠᱷᱟᱱ ᱞᱟᱹᱭ ᱟᱠᱚ ᱠᱚ, ᱟᱞᱮ ᱫᱚ ᱵᱟᱞᱮ ᱪᱟᱞᱟᱣ ᱟᱠᱟᱱᱟ᱾ ᱛᱟᱦᱞᱮ ᱚᱠᱚᱭ ᱪᱟᱞᱟᱣ ᱟᱠᱟᱱᱟ ᱟᱨ ᱚᱠᱚᱭ ᱡᱩᱛ ᱠᱟᱫᱟ ᱱᱚᱣᱟ ᱟᱹᱰᱤ ᱪᱚᱨᱚᱠ ᱡᱤᱱᱤᱥ ᱫᱚ? ᱱᱚᱝᱠᱟ ᱠᱟᱛᱮ ᱩᱱᱠᱩ ᱫᱚᱠᱚ ᱢᱮᱱᱟ, ᱩᱠᱩᱨ, ᱟᱞᱮ ᱫᱚ ᱵᱟᱞᱮ ᱪᱟᱞᱟᱣ ᱠᱟᱱᱟ᱾ ᱟᱫᱚ ᱵᱟᱝ ᱠᱚ ᱪᱟᱞᱟᱣ ᱠᱟᱱᱟ, ᱴᱷᱟᱹᱠᱩᱨ ᱢᱮᱱᱟ, ᱛᱟᱦᱞᱮ ᱟᱨ ᱚᱠᱚᱭ ᱢᱮᱱᱟᱜ ᱠᱚᱣᱟ ᱥᱚᱨᱚᱜᱽ ᱯᱩᱨᱤ ᱫᱚ? ᱟᱫᱚ ᱩᱱ ᱥᱚᱢᱚᱭ ᱞᱟᱹᱭ ᱠᱟᱱᱟ ᱠᱚ ᱠᱤ ᱨᱟᱹᱭ ᱢᱩᱱᱤ ᱚᱱᱫᱷᱚ ᱢᱩᱱᱤ ᱵᱟᱹᱠᱤᱱ ᱦᱮᱡ ᱠᱟᱱᱟ, ᱯᱟᱥᱮ ᱩᱱᱠᱤᱱ ᱠᱤᱱ ᱞᱟᱹᱭ᱾ ᱟᱫᱚ ᱢᱮᱱᱟ, ᱴᱷᱤᱠ ᱜᱮᱭᱟ, ᱛᱟᱦᱞᱮ ᱫᱩ ᱩᱱᱠᱤᱱ ᱦᱚᱦᱚ ᱟᱹᱜᱩ ᱠᱤᱱ ᱢᱮ᱾ ᱩᱱ ᱡᱚᱠᱷᱟᱡ ᱩᱱᱠᱤᱱ ᱦᱚᱦᱚ, ᱞᱤᱴᱟᱹ ᱜᱚᱰᱮᱛ ᱠᱚ ᱠᱩᱞ ᱠᱟᱫᱮᱭᱟ᱾ ᱞᱤᱴᱟᱹ ᱠᱚ ᱠᱩᱞ ᱠᱟᱫᱮ ᱠᱷᱟᱱ ᱞᱤᱴᱟᱹᱭ ᱦᱮᱞᱟᱣ ᱮᱱᱟ, ᱦᱮᱞᱟᱣ ᱠᱟᱛᱮ ᱨᱟᱹᱭ ᱢᱩᱱᱤ ᱚᱱᱫᱷᱚ ᱢᱩᱱᱤ ᱢᱮᱛᱟ ᱠᱤᱱ ᱠᱟᱱᱟ, ᱫᱮᱞᱟᱝ ᱥᱮ ᱦᱮᱞᱟᱣ ᱞᱮᱱ ᱯᱮ, ᱴᱷᱟᱹᱠᱩᱨ ᱴᱷᱟᱹᱠᱨᱟᱹᱱ ᱫᱮᱵ ᱵᱚᱱ ᱫᱮᱵᱟ ᱠᱚ ᱡᱚᱛᱚ ᱞᱮ ᱠᱷᱚᱡ ᱟᱠᱟᱫ ᱵᱤᱱᱟ, ᱟᱵᱮᱱ ᱚᱸᱰᱮ ᱜᱟᱞᱢᱟᱨᱟᱣ ᱢᱮᱱᱟᱜᱼᱟ᱾ ᱟᱫᱚ ᱞᱤᱴᱟᱹ ᱜᱚᱰᱮᱛ ᱠᱤᱱ ᱢᱮᱛᱟᱭ ᱠᱟᱱᱟ, "ᱟᱹᱞᱤᱧ ᱫᱚ ᱠᱟᱬᱟ ᱠᱟᱹᱱᱤ ᱵᱟᱝᱞᱤᱧ ᱧᱮᱧᱮᱞᱟ, ᱟᱹᱞᱤᱧ ᱫᱚ ᱚᱸᱰᱮ ᱫᱚ ᱵᱟᱹᱞᱤᱧ ᱪᱟᱞᱟᱣ ᱠᱚᱜᱼᱟ᱾" ᱛᱚ ᱡᱚᱠᱷᱚᱱ ᱱᱚᱣᱟ ᱠᱤᱱ ᱢᱮᱛᱟ ᱫᱮᱭᱟ, ᱟᱫᱚ ᱞᱤᱴᱟᱹ ᱜᱚᱰᱮᱛ ᱫᱚᱭ ᱨᱩᱣᱟᱹᱲ ᱦᱮᱡ ᱮᱱᱟ᱾ ᱨᱩᱣᱟᱹᱲ ᱦᱮᱡ ᱮᱱ ᱠᱷᱟᱡ ᱫᱚ ᱤᱧ ᱴᱷᱮᱡ ᱫᱚ ᱵᱟᱹᱱᱩᱜᱼᱟ᱾ ᱴᱷᱟᱹᱠᱩᱨ ᱫᱚ ᱱᱩᱠᱩ ᱠᱤᱱ ᱵᱟᱝ ᱵᱚᱞᱮ ᱠᱤᱱ ᱫᱚ᱾ ᱩᱱᱨᱮ ᱞᱤᱴᱟᱹᱭ ᱢᱮᱱ ᱠᱮᱫᱟ, "ᱤᱧ ᱫᱚᱠᱤᱱ ᱢᱮᱛᱟ ᱫᱤᱧᱟ, ᱟᱹᱞᱤᱧ ᱫᱚ ᱠᱟᱬᱟ ᱠᱟᱹᱱᱤ ᱵᱟᱝᱞᱤᱧ ᱛᱟᱲᱟᱢ ᱧᱮᱧᱮᱞᱟ, ᱵᱟᱝᱞᱤᱧ ᱪᱟᱞᱟᱣ ᱠᱚᱜᱼᱟ᱾" ᱟᱫᱚ ᱵᱟᱹᱠᱤᱱ ᱦᱮᱡ ᱞᱮᱱᱟ᱾ ᱟᱫᱚ ᱢᱮᱱᱫᱟ, "ᱴᱷᱤᱠ ᱜᱮᱭᱟ, ᱟᱢ ᱫᱚ ᱵᱟᱢ ᱦᱚᱦᱚ ᱟᱹᱜᱩ ᱫᱟᱲᱮᱭᱟᱜ ᱠᱤᱱᱟ, ᱛᱟᱦᱞᱮ ᱢᱟᱨᱟᱝ ᱵᱩᱨᱩ ᱜᱮᱵᱚ ᱠᱩᱞ ᱠᱟᱭᱟ᱾ ᱫᱩ ᱢᱟᱨᱟᱝ ᱵᱩᱨᱩ, ᱟᱢ ᱜᱮ ᱪᱟᱞᱟᱜ ᱢᱮ ᱟᱨ ᱦᱚᱦᱚ ᱟᱹᱜᱩ ᱠᱤᱱ ᱢᱮ᱾" ᱢᱟᱨᱟᱝ ᱵᱩᱨᱩ ᱪᱟᱞᱟᱣ ᱮᱱᱟ, ᱪᱟᱞᱟᱣ ᱠᱟᱛᱮ ᱨᱟᱹᱭᱢᱩᱱᱤ ᱚᱱᱫᱷᱚᱢᱩᱱᱤ ᱢᱮᱛᱟ ᱠᱤᱱ ᱠᱟᱱᱟ, "ᱫᱮᱞᱟ ᱥᱮ ᱦᱮᱞᱟᱣ ᱞᱮᱱ ᱯᱮ, ᱡᱚᱛᱚ ᱫᱮᱵ ᱵᱚᱱ ᱫᱮᱵᱟ ᱵᱚᱱ ᱞᱮ ᱡᱟᱣᱨᱟ ᱟᱠᱟᱱᱟ, ᱟᱵᱮᱱ ᱵᱟᱵᱮᱱ ᱦᱮᱞᱟᱣ ᱞᱮᱱᱠᱷᱟᱱ ᱜᱟᱞᱢᱟᱨᱟᱣ ᱵᱟᱞᱮ ᱵᱩᱡᱽ ᱫᱟᱲᱮᱭᱟᱜ ᱠᱟᱱᱟ᱾" ᱟᱫᱚ ᱩᱱᱤ ᱦᱚᱸᱠᱤᱱ ᱢᱮᱛᱟᱭ ᱠᱟᱱᱟ, "ᱟᱹᱞᱤᱧ ᱫᱚ ᱠᱟᱬᱟ ᱠᱟᱹᱱᱤ ᱵᱟᱝᱞᱤᱧ ᱧᱮᱞᱟ, ᱟᱹᱞᱤᱧ ᱫᱚ ᱚᱦᱚᱞᱤᱧ ᱪᱟᱞᱟᱣ ᱠᱚᱜᱼᱟ᱾" ᱩᱱ ᱥᱚᱢᱚᱭ ᱢᱟᱨᱟᱝ ᱵᱩᱨᱩ ᱩᱱᱠᱤᱱ ᱨᱟᱹᱭᱢᱩᱱᱤ ᱚᱱᱫᱷᱚᱢᱩᱱᱤ ᱢᱮᱛᱟᱜ ᱠᱤᱱᱟ, "ᱫᱮᱞᱟ ᱥᱮ ᱚᱸᱰᱮ ᱦᱮᱞᱟᱣ ᱞᱮᱱ ᱯᱮ, ᱴᱷᱟᱹᱠᱩᱨ ᱴᱷᱮᱱ ᱱᱚᱝᱠᱟᱱ ᱵᱷᱚᱨᱤᱧ ᱮᱢ ᱦᱚᱪᱚ ᱵᱤᱱᱟ, ᱟᱵᱮᱱ ᱫᱚ ᱧᱮᱧᱮᱞ ᱦᱚᱲ ᱞᱮᱠᱟ ᱜᱮᱵᱮᱱ ᱫᱟᱬᱟ ᱵᱟᱲᱟᱭᱟ᱾" ᱟᱫᱚ ᱠᱤᱱ ᱢᱮᱛᱟᱭ ᱠᱟᱱᱟ, "ᱥᱟᱹᱨᱤ ᱜᱮ?" ᱢᱮᱱᱫᱟ, "ᱦᱮᱸ, ᱥᱟᱹᱨᱤ ᱜᱮ᱾" ᱟᱫᱚ ᱡᱚᱠᱷᱚᱱ ᱱᱚᱣᱟ ᱠᱟᱛᱷᱟᱭ ᱢᱮᱛᱟᱭ ᱠᱟᱱᱟ, ᱛᱚᱠᱷᱚᱱ ᱫᱚ ᱟᱹᱰᱤ ᱨᱟᱹᱥᱠᱟᱹ ᱠᱤᱱ ᱵᱩᱡᱽ ᱠᱮᱫᱟ, "ᱛᱟᱦᱞᱮ ᱟᱹᱞᱤᱧ ᱦᱚᱸᱞᱤᱧ ᱧᱮᱞ ᱧᱟᱢ ᱠᱚᱣᱟ, ᱦᱚᱲ ᱠᱚ ᱧᱮᱞ ᱧᱟᱢ ᱞᱮᱠᱟᱱ, ᱧᱮᱧᱮᱞ ᱞᱮᱠᱟᱱ ᱦᱚᱲ ᱞᱮᱠᱟᱞᱤᱧ ᱛᱟᱲᱟᱢᱟ, ᱛᱟᱦᱞᱮ ᱤᱧ ᱫᱚ ᱪᱟᱞᱟᱜ ᱞᱟᱜᱟᱣ ᱞᱤᱧᱟ᱾" ᱟᱫᱚ ᱩᱱᱤ ᱢᱟᱨᱟᱝ ᱵᱩᱨᱩᱣᱟᱜ ᱠᱟᱛᱷᱟ ᱞᱮᱠᱟᱛᱮ ᱨᱟᱹᱥᱠᱟᱹ ᱛᱮ ᱩᱱᱠᱤᱱ ᱫᱚᱠᱤᱱ ᱥᱮᱴᱮᱨ ᱮᱱᱟ, ᱦᱮᱡ ᱱᱟᱠᱤᱱ ᱪᱟᱣᱨᱤᱭᱟᱹ ᱢᱮᱞᱟ᱾ ᱦᱮᱡ ᱠᱟᱛᱮ ᱢᱟᱨᱟᱝ ᱵᱩᱨᱩ ᱴᱷᱟᱹᱠᱩᱨ ᱢᱮᱛᱟᱭ ᱠᱟᱱᱟ, "ᱱᱩᱠᱤᱱ ᱟᱹᱜᱩ ᱟᱠᱟᱫ ᱠᱤᱱᱟ᱾" ᱟᱫᱚ ᱢᱮᱱᱫᱟᱭ, "ᱴᱷᱤᱠ ᱜᱮᱭᱟ, ᱛᱟᱦᱞᱮ ᱟᱹᱜᱩ ᱠᱮᱫ ᱠᱤᱱᱟ?" ᱟᱫᱚ ᱴᱷᱤᱠ ᱟᱪᱷᱮ, ᱛᱟᱦᱞᱮ ᱱᱩᱠᱤᱱ ᱟᱹᱜᱩ ᱠᱮᱫ ᱠᱤᱱ ᱠᱷᱟᱡ ᱫᱚ ᱠᱩᱞᱤ ᱠᱮᱫ ᱠᱤᱱ᱾ ᱟᱫᱚ ᱢᱮᱛᱟᱭ ᱠᱟᱱᱟ, "ᱟᱵᱮᱱ ᱛᱮᱦᱮᱧ ᱵᱟᱦᱟᱜᱚᱲ ᱵᱟᱸᱫᱽᱨᱮ ᱛᱩᱭᱜᱚᱲ ᱯᱩᱠᱷᱨᱤ ᱛᱮ ᱩᱢᱩᱜ ᱵᱮᱱ ᱪᱟᱞᱟᱣ ᱞᱮᱱᱟ?" ᱟᱫᱚ ᱠᱤᱱ ᱞᱟᱹᱭᱫᱟ, "ᱦᱮᱸ, ᱪᱟᱞᱟᱣ ᱞᱮᱱᱟᱞᱤᱧ᱾" "ᱛᱟᱦᱞᱮ ᱟᱵᱮᱱ ᱫᱚ ᱚᱱᱟ ᱡᱩᱲᱩ ᱛᱮ ᱟᱹᱰᱤ ᱪᱚᱨᱚᱠ ᱡᱤᱱᱤᱥ ᱵᱮᱱ ᱡᱩᱛ ᱠᱟᱫᱟ?" ᱠᱤᱱ ᱞᱟᱹᱭᱫᱟ, "ᱦᱮᱸ, ᱟᱹᱞᱤᱧ ᱫᱚᱞᱤᱧ ᱡᱩᱛ ᱠᱟᱫᱟ᱾" ᱩᱱ ᱥᱚᱢᱚᱭ ᱴᱷᱟᱹᱠᱩᱨ ᱢᱮᱱᱫᱟ, "ᱟᱞᱮ ᱢᱮᱫ ᱢᱟᱨᱥᱟᱞ ᱢᱮᱫ ᱢᱮᱱᱟᱜ ᱛᱟᱞᱮᱭᱟ, ᱮᱱᱛᱮ ᱨᱮᱦᱚᱸ ᱱᱚᱝᱠᱟᱱ ᱪᱚᱨᱚᱠ ᱡᱤᱱᱤᱥ ᱵᱟᱞᱮ ᱡᱩᱛ ᱫᱟᱲᱮ ᱠᱟᱫᱟ᱾ ᱛᱮᱦᱮᱧ ᱟᱵᱮᱱ ᱵᱟᱝ ᱵᱮᱱ ᱧᱮᱧᱮᱞ ᱨᱮᱦᱚᱸ ᱱᱩᱱᱟᱹᱜ ᱱᱟᱯᱟᱭ ᱡᱤᱱᱤᱥ ᱵᱮᱱ ᱡᱩᱛ ᱠᱟᱫᱟ, ᱪᱮᱫ ᱢᱮᱱ ᱠᱟᱛᱮ ᱪᱮᱫ ᱥᱟᱨᱦᱟᱣ ᱵᱮᱱ, ᱤᱧ ᱜᱮ ᱵᱟᱹᱧ ᱵᱩᱡᱽ ᱫᱟᱲᱮᱭᱟᱜ ᱠᱟᱱᱟ᱾" ᱩᱱ ᱥᱚᱢᱚᱭ ᱢᱟᱨᱟᱝ ᱵᱩᱨᱩ ᱴᱷᱟᱹᱠᱩᱨᱮ ᱢᱮᱛᱟᱭ ᱠᱟᱱᱟ ᱡᱮ, "ᱱᱩᱠᱤᱱ ᱫᱚ ᱱᱚᱣᱟ ᱦᱚᱛᱮᱡ ᱛᱤᱧ ᱟᱹᱜᱩ ᱟᱠᱟᱫ ᱠᱤᱱᱟ ᱡᱮ ᱟᱢ